ᱰᱟᱠᱛᱟᱨ ᱵᱷᱤᱢᱨᱟᱣ ᱟᱢᱵᱮᱫᱠᱟᱨ ᱡᱟᱦᱟᱸ ᱠᱟᱛᱷᱟᱭ ᱢᱮᱱ ᱠᱟᱫᱟ, "जो कौम अपना इतिहास नहीं जानता, वो कौम अपना भविष्य का निर्माण कभी नहीं कर सकता।" ᱡᱟᱦᱟᱸ ᱥᱚᱢᱟᱡᱽ ᱟᱭᱟᱜ ᱱᱟᱜᱟᱢ ᱵᱟᱭ ᱵᱟᱰᱟᱭᱟ, ᱚᱱᱟ ᱥᱚᱢᱟᱡᱽ ᱫᱚ ᱟᱭᱟᱜ ᱟᱜᱟᱢ ᱛᱤᱥ ᱦᱚᱸ ᱵᱟᱭ ᱛᱮᱭᱟᱨ ᱨᱟᱠᱟᱵ ᱫᱟᱲᱮᱭᱟᱜᱼᱟ᱾ ᱵᱷᱤᱰᱤᱭᱳ ᱮᱛᱚᱦᱚᱵ ᱢᱟᱲᱟᱝ ᱨᱮ ᱥᱟᱵᱥᱠᱨᱟᱭᱤᱵ, ᱵᱮᱞ ᱟᱭᱠᱚᱱ ᱚᱛᱟ ᱫᱚ ᱟᱞᱚᱯᱮ ᱦᱤᱲᱤᱧ ᱛᱟᱵᱚᱱᱟ, ᱥᱟᱶᱛᱮ ᱞᱟᱭᱤᱠᱥ, ᱠᱚᱢᱮᱱᱴᱥ ᱦᱚᱸᱯᱮ ᱮᱢᱟᱣ ᱛᱟᱵᱚᱱᱟ᱾ ᱡᱚᱛᱚ ᱠᱚ ᱥᱟᱹᱜᱩᱱ ᱫᱟᱨᱟᱢ᱾ ᱛᱮᱦᱮᱧ ᱫᱚ ᱢᱤᱫ ᱴᱚᱯᱤᱠᱥ ᱤᱫᱤ ᱠᱟᱛᱮ ᱵᱚᱱ ᱜᱟᱞᱢᱟᱨᱟᱣᱟ᱾ ᱚᱱᱟ ᱴᱚᱯᱤᱠᱥ ᱫᱚ ᱠᱟᱱᱟ, ᱟᱵᱚ ᱱᱚᱣᱟ ᱵᱷᱟᱨᱚᱛ ᱫᱤᱥᱚᱢ ᱨᱮ ᱤᱝᱨᱮᱡᱽ ᱠᱚ ᱪᱮᱫ ᱞᱮᱠᱟ ᱠᱚ ᱦᱮᱡ ᱞᱮᱱᱟ ᱟᱨ ᱪᱮᱫ ᱞᱮᱠᱟ ᱠᱚ ᱜᱚᱵᱚᱞ ᱞᱮᱜᱼᱟ, ᱟᱨ ᱤᱝᱨᱮᱡᱽ ᱠᱷᱚᱱ ᱞᱟᱦᱟᱨᱮ ᱱᱤᱭᱟᱹ ᱵᱷᱟᱨᱚᱛ ᱫᱤᱥᱚᱢ ᱪᱮᱫ ᱞᱮᱠᱟ ᱛᱟᱦᱮᱸ ᱠᱟᱱᱟ ᱟᱨ ᱩᱱ ᱥᱚᱢᱚᱭ ᱫᱚ ᱚᱠᱚᱭᱟᱜ ᱜᱚᱵᱚᱞ ᱨᱮ ᱛᱟᱦᱮᱸ ᱠᱟᱱᱟ ᱥᱮ ᱪᱮᱫ ᱞᱮᱠᱟ ᱛᱟᱦᱮᱸ ᱠᱟᱱᱟ, ᱱᱚᱣᱟ ᱠᱟᱛᱷᱟ ᱤᱫᱤ ᱠᱟᱛᱮ ᱜᱮᱵᱚᱱ ᱜᱟᱞᱢᱟᱨᱟᱣᱟ᱾ ᱤᱛᱤᱦᱟᱥ ᱥᱮ ᱱᱟᱜᱟᱢ, ᱚᱱᱟ ᱫᱚ ᱮᱠᱟᱞ ᱵᱟᱰᱟᱭ ᱞᱟᱹᱠᱛᱤ᱾ ᱡᱟᱦᱟᱸ ᱰᱟᱠᱛᱟᱨ ᱵᱷᱤᱢᱨᱟᱣ ᱟᱢᱵᱮᱫᱠᱟᱨ ᱮ ᱢᱮᱱ ᱠᱟᱜ ᱞᱮᱠᱟ, "जो कौम अपना इतिहास नहीं जानता, वो कौम अपना भविष्य का निर्माण कभी नहीं कर सकता।" ᱡᱟᱦᱟᱸᱭ ᱥᱚᱢᱟᱡᱽ ᱟᱭᱟᱜ ᱱᱟᱜᱟᱢ ᱵᱟᱭ ᱵᱟᱰᱟᱭᱟ, ᱚᱱᱟ ᱥᱚᱢᱟᱡᱽ ᱫᱚ ᱟᱭᱟᱜ ᱟᱜᱟᱢ ᱛᱤᱥ ᱦᱚᱸ ᱵᱟᱭ ᱛᱮᱭᱟᱨ ᱨᱟᱠᱟᱵ ᱫᱟᱲᱮᱭᱟᱜᱼᱟ᱾ ᱛᱚ ᱱᱚᱣᱟ ᱠᱟᱛᱷᱟ ᱮᱠᱟᱞ ᱵᱚᱱ ᱦᱩᱫᱤᱥ ᱢᱟ ᱜᱟᱹᱦᱤᱨ ᱛᱮ, ᱪᱮᱫ ᱠᱟᱛᱷᱟ ᱠᱟᱱᱟ ᱱᱚᱣᱟ, ᱛᱤᱱᱟᱹᱜ ᱱᱟᱯᱟᱭ ᱥᱟᱺᱦᱤᱡ ᱱᱤᱭᱟᱹ ᱰᱟᱠᱛᱟᱨ ᱵᱷᱤᱢᱨᱟᱣ ᱟᱢᱵᱮᱫᱠᱟᱨ ᱮ ᱢᱮᱱ ᱦᱚᱴᱚ ᱟᱠᱟᱫᱟ᱾ ᱛᱚᱵᱮ ᱱᱤᱛᱚᱜ ᱫᱚ ᱤᱝᱨᱮᱡᱽ ᱠᱚ ᱤᱫᱤ ᱠᱟᱛᱮ ᱜᱮᱵᱚᱱ ᱜᱟᱞᱢᱟᱨᱟᱣᱟ᱾ ᱟᱵᱚ ᱱᱚᱣᱟ ᱵᱷᱟᱨᱚᱛ ᱫᱤᱥᱚᱢ ᱨᱮ ᱤᱝᱨᱮᱡᱽ ᱫᱚ 1600 ᱤᱥᱣᱤ ᱨᱮᱠᱚ ᱦᱮᱡ ᱞᱮᱱᱟ᱾ ᱥᱩᱨᱚᱛ ᱵᱟᱱᱫᱚᱨᱜᱟᱦ ᱢᱤᱫ, ᱡᱟᱦᱟᱸ ᱨᱮᱫᱚ ᱞᱟᱹᱣᱠᱟᱹ ᱠᱚ, ᱡᱟᱦᱟᱡᱽ ᱠᱚ ᱛᱤᱸᱜᱩᱱ ᱠᱟᱱ ᱛᱟᱦᱮᱸᱫ, ᱚᱱᱟ ᱡᱟᱭᱜᱟ ᱠᱚ ᱦᱮᱡ ᱞᱮᱱᱟ᱾ ᱤᱥᱴ ᱤᱱᱰᱤᱭᱟ ᱠᱳᱢᱯᱟᱱᱤ ᱧᱩᱛᱩᱢ ᱛᱮ ᱵᱮᱯᱟᱨ ᱵᱟᱹᱱᱤᱡᱽ ᱨᱩᱯ ᱛᱮ ᱱᱚᱣᱟ ᱵᱷᱟᱨᱚᱛ ᱫᱤᱥᱚᱢ ᱠᱚ ᱦᱮᱡ ᱞᱮᱱᱟ᱾ ᱚᱱᱟ ᱫᱤᱱ ᱫᱚ ᱛᱟᱦᱮᱸ ᱠᱟᱱᱟ 24 ᱟᱜᱚᱥᱴ 1608 ᱥᱮᱨᱢᱟ ᱨᱮ᱾ ᱟᱨ ᱥᱮ 1608 ᱥᱮᱨᱢᱟ ᱨᱮ ᱦᱮᱡ ᱠᱟᱛᱮ ᱩᱱᱠᱩ ᱫᱚ ᱥᱩᱨᱚᱛ ᱵᱟᱱᱫᱚᱨᱜᱟᱦ ᱥᱩᱨ ᱥᱩᱯᱩᱨ ᱨᱮᱜᱮ ᱢᱤᱫ ᱯᱷᱮᱠᱴᱨᱤ ᱠᱚ ᱵᱟᱹᱭᱥᱟᱹᱣ ᱞᱮᱜᱼᱟ᱾ ᱚᱱᱟ ᱯᱷᱮᱠᱴᱨᱤ ᱵᱟᱹᱭᱥᱟᱹᱣ ᱞᱟᱦᱟ ᱠᱟᱛᱮ ᱟᱨᱦᱚᱸ ᱚᱱᱠᱟ ᱜᱮ ᱯᱷᱮᱠᱴᱨᱤ ᱠᱚ ᱵᱟᱹᱭᱥᱟᱹᱣ ᱠᱮᱜᱼᱟ᱾ ᱵᱟᱹᱭᱥᱟᱹᱣ ᱠᱟᱛᱮ ᱴᱚᱴᱷᱟ ᱴᱚᱴᱷᱟ ᱨᱮ ᱟᱠᱚᱣᱟᱜ ᱢᱟᱞ ᱡᱟᱦᱟᱸ ᱯᱷᱮᱠᱴᱨᱤ ᱨᱮ ᱵᱮᱱᱟᱜ ᱠᱟᱱ ᱛᱟᱦᱮᱸᱫ, ᱚᱱᱟ ᱢᱟᱞ ᱫᱚ ᱟᱠᱚ ᱜᱚᱴᱟ ᱟᱵᱚ ᱵᱷᱟᱨᱚᱛ ᱫᱤᱥᱚᱢ ᱨᱮᱭᱟᱜ ᱟᱹᱛᱩ ᱟᱹᱛᱩ ᱨᱮᱜᱮ ᱟᱹᱠᱷᱨᱤᱧ ᱥᱮ ᱵᱮᱯᱟᱨ ᱠᱚ ᱮᱦᱚᱵ ᱮᱱᱟ᱾ ᱮᱦᱚᱵ ᱠᱟᱛᱮ ᱩᱱᱠᱩ ᱫᱚ ᱟᱵᱚ ᱵᱷᱟᱨᱚᱛ ᱫᱤᱥᱚᱢ ᱨᱮᱭᱟᱜ ᱡᱟᱦᱟᱸ ᱠᱚᱢᱡᱳᱨᱤ, ᱚᱱᱟ ᱫᱚ ᱩᱱ ᱚᱠᱛᱮ ᱜᱮᱠᱚ ᱵᱩᱡᱷᱟᱹᱣ ᱠᱮᱜᱼᱟ, ᱵᱮᱯᱟᱨ ᱚᱠᱛᱮ, ᱡᱟᱦᱟᱸ ᱫᱚ ᱩᱱᱠᱩ ᱱᱚᱣᱟ ᱠᱚ ᱵᱩᱡᱷᱟᱹᱣ ᱠᱮᱜᱼᱟ ᱡᱮ ᱟᱵᱚᱣᱟᱜ ᱠᱚᱢᱡᱳᱨᱤ, ᱵᱷᱟᱨᱚᱛ ᱫᱤᱥᱚᱢ ᱨᱮᱭᱟᱜ ᱟᱨᱛᱷᱤᱠ, ᱨᱟᱡᱽᱱᱤᱛᱤᱠ ᱟᱨ ᱥᱟᱢᱟᱡᱤᱠ ᱞᱮᱠᱟᱛᱮ ᱯᱩᱨᱟᱹᱯᱩᱨᱤ ᱠᱚ ᱞᱤᱪᱟᱹᱲ ᱜᱮᱭᱟ᱾ ᱱᱚᱣᱟ ᱫᱚ ᱟᱹᱰᱤ ᱡᱚᱛᱷᱟᱛ ᱥᱟᱺᱦᱤᱡ ᱠᱚ ᱵᱩᱡᱷᱟᱹᱣ ᱠᱮᱫᱟ᱾ ᱥᱟᱶᱛᱮ ᱱᱚᱣᱟ ᱦᱚᱸᱠᱚ ᱵᱟᱰᱟᱭ ᱧᱟᱢ ᱠᱮᱜᱼᱟ ᱡᱮ ᱟᱵᱚ ᱵᱷᱟᱨᱚᱛ ᱫᱤᱥᱚᱢ ᱨᱮ ᱪᱷᱩᱣᱟᱪᱷᱩᱛ, ᱡᱟᱹᱛᱤ ᱯᱨᱚᱛᱷᱟ, ᱵᱷᱮᱫᱽ ᱵᱷᱟᱣ, ᱱᱚᱣᱟ ᱫᱚ ᱟᱹᱰᱤ ᱠᱟᱡᱟᱠ ᱪᱚᱞ ᱛᱟᱦᱮᱸ ᱠᱟᱱᱟ ᱩᱱ ᱚᱠᱛᱮ ᱫᱚ᱾ ᱚᱱᱟ ᱤᱭᱟᱹᱛᱮ ᱟᱵᱚ ᱵᱷᱟᱨᱚᱛ ᱫᱤᱥᱚᱢ ᱨᱮ ᱤᱝᱨᱮᱡᱽ ᱠᱚᱫᱚ ᱟᱹᱰᱤ ᱞᱚᱜᱚᱱ ᱥᱟᱺᱦᱤᱡ ᱟᱠᱚᱣᱟᱜ ᱡᱟᱸᱜᱟ ᱞᱟᱛᱟᱨ ᱨᱮᱠᱚ ᱫᱚᱦᱚ ᱠᱮᱜᱼᱟ ᱱᱤᱭᱟᱹ ᱵᱷᱟᱨᱚᱛ ᱫᱤᱥᱚᱢ ᱫᱚ, ᱥᱮ ᱟᱠᱚᱣᱟᱜ ᱜᱚᱵᱚᱞ ᱨᱮᱠᱚ ᱫᱚᱦᱚ ᱠᱮᱜᱼᱟ᱾ ᱛᱚᱵᱮ ᱱᱤᱭᱟᱹ ᱵᱟᱰᱟᱭ ᱞᱟᱹᱠᱛᱤ ᱱᱤᱛᱚᱜ ᱫᱚ, ᱚᱱᱟ ᱡᱟᱦᱟᱸ ᱡᱟᱹᱛᱤ ᱯᱨᱚᱛᱷᱟ ᱵᱷᱮᱫᱽ ᱵᱷᱟᱣ ᱫᱚ ᱚᱠᱟ ᱠᱷᱚᱱ ᱥᱤᱨᱡᱟᱹᱣ ᱞᱮᱱᱟ ᱟᱨ ᱤᱝᱨᱮᱡᱽ ᱠᱷᱚᱱ ᱞᱟᱦᱟᱨᱮ ᱪᱮᱫ ᱞᱮᱠᱟ ᱵᱚᱱ ᱛᱟᱦᱮᱸ ᱠᱟᱱᱟ᱾ ᱤᱝᱨᱮᱡᱽ ᱠᱷᱚᱱ ᱞᱟᱦᱟ ᱨᱮᱜᱮ ᱮᱱᱛᱮᱫ ᱡᱟᱦᱟᱸ ᱱᱚᱣᱟ ᱡᱟᱹᱛᱤ ᱯᱨᱚᱛᱷᱟ ᱵᱷᱮᱫᱽ ᱵᱷᱟᱣ ᱢᱟ ᱮᱛᱚᱦᱚᱵ ᱠᱟᱱ ᱛᱟᱦᱮᱸᱫ ᱟᱨ ᱪᱟᱞᱟᱜ ᱠᱟᱱ ᱛᱟᱦᱮᱸᱫ, ᱚᱱᱟ ᱫᱚ ᱚᱠᱟ ᱠᱷᱚᱱ ᱥᱩᱨᱩ ᱞᱮᱱᱟ ᱟᱨ ᱪᱮᱫ ᱞᱮᱠᱟᱛᱮ ᱥᱩᱨᱩ ᱞᱮᱱᱟ, ᱱᱚᱣᱟ ᱠᱟᱛᱷᱟ ᱫᱮᱵᱚᱱ ᱵᱟᱰᱟᱭᱟ, ᱫᱮᱞᱟ ᱵᱚᱱ ᱟᱸᱡᱚᱢᱟ᱾ ᱛᱚᱵᱮ ᱟᱵᱚ ᱱᱚᱣᱟ ᱵᱷᱟᱨᱚᱛ ᱫᱤᱥᱚᱢ ᱨᱮ ᱡᱟᱦᱟᱸ ᱤᱝᱨᱮᱡᱽ ᱠᱷᱚᱱ ᱞᱟᱦᱟ ᱨᱮᱫᱚ 4000 ᱵᱚᱪᱷᱚᱨ ᱞᱟᱦᱟᱨᱮ ᱵᱟᱢᱲᱮ ᱠᱚ ᱱᱚᱣᱟ ᱵᱷᱟᱨᱚᱛ ᱫᱤᱥᱚᱢ ᱠᱚ ᱦᱮᱡ ᱞᱮᱱᱟ᱾ ᱟᱨ ᱱᱤᱛ ᱦᱚᱸ ᱢᱮᱱᱟᱜ ᱠᱚᱜᱮ ᱜᱮᱭᱟ ᱵᱟᱢᱲᱮ ᱠᱚᱫᱚ ᱟᱵᱚ ᱵᱷᱟᱨᱚᱛ ᱫᱤᱥᱚᱢ ᱨᱮ᱾ ᱩᱱᱠᱩ ᱵᱟᱢᱲᱮ ᱠᱚᱫᱚ ᱡᱟ ᱡᱩᱣᱟᱹᱫ ᱠᱟᱞ ᱟᱵᱚ ᱞᱟᱛᱟᱨ ᱡᱟᱹᱛᱤ ᱨᱮᱱ ᱦᱚᱲ ᱥᱮ ᱞᱟᱛᱟᱨ ᱜᱟᱛᱟᱠ ᱨᱮᱱ ST, OBC, SC ᱟᱨ ᱮᱢᱟᱱ ᱮᱢᱟᱱ ᱚᱫᱟᱨ ᱵᱮᱠᱣᱟᱨᱰ ᱠᱞᱟᱥ ᱠᱚᱨᱮᱱ ᱦᱚᱲ ᱠᱚ ᱟᱠᱚᱣᱟᱜ ᱡᱟᱸᱜᱟ ᱞᱟᱛᱟᱨ ᱥᱮ ᱟᱠᱚᱣᱟᱜ ᱜᱚᱵᱚᱞ ᱨᱮ ᱩᱱᱠᱩ ᱠᱚ ᱫᱚᱦᱚ ᱞᱮᱫ ᱵᱚᱱᱟ᱾ ᱛᱚᱵᱮ ᱩᱱᱠᱩ ᱫᱚ ᱪᱮᱫ ᱠᱚ ᱪᱤᱠᱟ ᱞᱮᱫᱼᱟ? ᱢᱤᱫ ᱩᱱ ᱚᱠᱛᱚ ᱫᱚ ᱢᱚᱱᱩᱥᱢᱨᱤᱛᱤ ᱞᱮᱠᱟᱱ ᱢᱤᱫ ᱠᱟᱹᱱᱩᱱ ᱟᱹᱨᱤ ᱱᱤᱭᱚᱢ ᱠᱚ ᱪᱟᱞᱟᱣ ᱚᱪᱚᱭᱮᱫ ᱛᱟᱦᱮᱸᱫ, ᱡᱟᱦᱟᱸ ᱫᱚ ᱟᱠᱚ ᱵᱟᱵᱽᱲᱮ ᱠᱚ ᱠᱚ ᱵᱮᱱᱟᱣ ᱞᱮᱫᱼᱟ᱾ ᱩᱱᱤ ᱡᱟᱦᱟᱸᱭ ᱚᱞᱤᱡ ᱫᱚᱭ ᱛᱟᱦᱮᱸ ᱠᱟᱱᱟ ᱢᱟᱱᱩ, ᱚᱱᱟ ᱛᱮᱜᱮ ᱢᱟᱱᱩᱥᱢᱨᱤᱛᱤ ᱢᱮᱱᱛᱮ ᱢᱤᱫ ᱠᱟᱹᱱᱩᱱ ᱵᱳᱭ ᱠᱚ ᱵᱮᱱᱟᱣ ᱞᱮᱫᱼᱟ ᱥᱮ ᱠᱚ ᱛᱮᱭᱟᱨ ᱞᱮᱫᱼᱟ᱾ ᱱᱚᱣᱟ ᱠᱟᱹᱱᱩᱱ ᱵᱳᱭ ᱜᱮ, ᱱᱚᱣᱟ ᱢᱟᱱᱩᱥᱢᱨᱤᱛᱤ ᱠᱟᱹᱱᱩᱱ ᱵᱳᱭ ᱜᱮ ᱩᱱ ᱚᱠᱛᱮ ᱫᱚᱠᱚ ᱪᱟᱞᱟᱣ ᱚᱪᱚᱭᱮᱫ ᱛᱟᱦᱮᱸᱜᱼᱟ᱾ ᱱᱚᱣᱟ ᱞᱮᱠᱟ ᱛᱮᱜᱮ ᱟᱵᱚ ᱵᱷᱟᱨᱚᱛ ᱫᱤᱥᱚᱢ ᱠᱚ ᱱᱤᱭᱚᱢ ᱟᱹᱨᱤ ᱪᱟᱞᱟᱜ ᱠᱟᱱ ᱛᱟᱦᱮᱱᱟ᱾ ᱛᱚᱵᱮ ᱱᱚᱣᱟ ᱢᱟᱱᱩᱥᱢᱨᱤᱛᱤ ᱨᱮᱫᱚ ᱪᱮᱫ ᱪᱮᱫ ᱞᱮᱠᱟᱱ ᱠᱟᱹᱱᱩᱱ ᱛᱟᱦᱮᱸ ᱠᱟᱱᱟ, ᱱᱤᱭᱚᱢ ᱛᱟᱦᱮᱸ ᱠᱟᱱᱟ, ᱱᱚᱣᱟ ᱠᱚᱜᱮ ᱵᱚᱱ ᱵᱟᱰᱟᱭᱟ᱾ ᱛᱚᱵᱮ ᱱᱚᱣᱟ ᱢᱟᱱᱩᱥᱢᱨᱤᱛᱤ ᱨᱮᱫᱚ ᱵᱚᱨᱱᱚ ᱵᱮᱵᱚᱥᱛᱷᱟ ᱛᱟᱦᱮᱸ ᱠᱟᱱᱟ ᱯᱩᱱ ᱦᱟᱹᱴᱤᱧ ᱨᱮ᱾ ᱢᱤᱫ ᱦᱟᱹᱴᱤᱧ ᱫᱚ ᱛᱟᱦᱮᱸ ᱠᱟᱱᱟ ᱵᱨᱟᱦᱢᱚᱱ, ᱫᱚᱥᱟᱨᱟᱜ ᱫᱚ ᱛᱟᱦᱮᱸ ᱠᱟᱱᱟ ᱪᱷᱮᱛᱨᱤᱭᱚ, ᱛᱮᱥᱟᱨᱟᱜ ᱫᱚ ᱛᱟᱦᱮᱸ ᱠᱟᱱᱟ ᱵᱷᱮᱥᱭᱚ, ᱯᱩᱱᱟᱜ ᱫᱚ ᱛᱟᱦᱮᱸ ᱠᱟᱱᱟ ᱥᱩᱫᱨᱚ᱾ ᱛᱚᱵᱮ ᱵᱨᱟᱦᱢᱚᱱ, ᱪᱷᱚᱛᱨᱤᱭᱚ, ᱵᱷᱮᱥᱭᱚ ᱱᱩᱠᱩ ᱫᱚ ᱯᱩᱨᱟᱹᱯᱩᱨᱤ ᱚᱫᱷᱤᱠᱟᱨ ᱛᱟᱦᱮᱸ ᱠᱟᱱ ᱛᱟᱠᱚᱣᱟ᱾ ᱟᱨ ᱡᱟᱦᱟᱸ ᱥᱩᱫᱨᱚ ᱡᱟᱹᱛᱤ ᱵᱚᱱ ᱢᱮᱱᱚᱜ ᱠᱟᱱ, ᱟᱵᱚ ᱡᱟᱦᱟᱸ ᱵᱚᱱ ᱥᱩᱫᱨᱚ ᱡᱟᱹᱛᱤ ᱫᱚ ᱡᱟᱦᱟᱸ ᱵᱚᱱ ᱦᱩᱭᱩᱜ ᱠᱟᱱᱟ, ᱩᱱᱠᱩ ᱠᱚᱫᱚ ᱱᱩᱠᱩ ᱠᱚ ᱠᱟᱱᱟ ᱵᱚᱱ ST, OBC, SC ᱟᱨ ᱚᱫᱟᱨ ᱵᱮᱠᱣᱟᱨᱰ ᱠᱞᱟᱥ ᱨᱮᱱ ᱦᱚᱲ ᱠᱚᱵᱚᱱ ᱦᱩᱭᱩᱜ ᱠᱟᱱᱟ᱾ ᱱᱩᱠᱩ ᱠᱚᱫᱚ ᱯᱩᱨᱟᱹ ᱚᱫᱷᱤᱠᱟᱨ ᱵᱚᱧᱪᱤᱛ ᱦᱚᱲ ᱠᱚ ᱛᱟᱦᱮᱸ ᱠᱟᱱᱟ, ᱥᱮ ᱪᱮᱫ ᱜᱮ ᱚᱫᱷᱤᱠᱟᱨ ᱵᱟᱝ ᱛᱟᱦᱮᱸ ᱠᱟᱱ ᱛᱟᱠᱚᱣᱟ᱾ ᱱᱩᱠᱩ ᱫᱚ ᱵᱟᱵᱽᱲᱮ ᱠᱚᱣᱟᱜ ᱟᱨ ᱵᱨᱟᱦᱢᱚᱱ, ᱪᱷᱮᱛᱨᱤᱭᱚ, ᱵᱮᱥᱭᱚ ᱠᱚᱣᱟᱜ ᱡᱟᱸᱜᱟ ᱞᱟᱛᱟᱨ ᱨᱮᱠᱚ ᱛᱟᱦᱮᱸ ᱠᱟᱱᱟ᱾ ᱱᱩᱠᱩ ᱠᱚᱫᱚ ᱪᱮᱫ ᱠᱚ ᱢᱮᱱᱮᱫ ᱛᱟᱦᱮᱸᱜᱼᱟ, ᱚᱱᱠᱟ ᱞᱮᱠᱟ ᱱᱩᱠᱩ ᱠᱚ ᱪᱮᱠᱟᱭᱮᱫ ᱛᱟᱦᱮᱸᱜᱼᱟ᱾ ᱟᱵᱚ ᱫᱚᱦᱚ ᱠᱚ ᱞᱟᱹᱜᱤᱫ ᱛᱮ ᱟᱵᱚ ᱩᱱᱠᱩ ᱡᱟᱦᱟᱸ ᱵᱟᱵᱽᱲᱮ ᱠᱚ ᱜᱚᱵᱚᱞ ᱨᱮ ᱟᱠᱚ ᱠᱚ ᱫᱚᱦᱚ ᱵᱚᱱ ᱞᱟᱹᱜᱤᱫ ᱛᱮ ᱮᱢᱟᱱ ᱮᱢᱟᱱ ᱫᱷᱚᱨᱚᱢ ᱥᱟᱥᱛᱨᱚ ᱠᱚᱞᱯᱚᱱᱤᱠ ᱞᱮᱠᱟᱛᱮ ᱠᱟᱹᱦᱱᱤ ᱠᱚᱠᱚ ᱚᱞ ᱠᱮᱜᱼᱟ ᱟᱨ ᱚᱱᱟ ᱟᱵᱚ ᱠᱚ ᱱᱤᱭᱚᱢ ᱨᱮ ᱥᱮ ᱢᱟᱱᱟᱣ ᱵᱟᱛᱟᱣ ᱯᱟᱞᱟᱣ ᱟᱹᱪᱩ ᱠᱮᱫ ᱵᱚᱱᱟ ᱠᱚ ᱟᱨ ᱟᱠᱚᱣᱟᱜ ᱫᱷᱚᱨᱚᱢ ᱥᱟᱥᱛᱨᱚ ᱨᱮ ᱡᱷᱟᱹᱞᱤ ᱜᱮᱠᱚ ᱫᱚᱦᱚ ᱠᱮᱫ ᱵᱚᱱᱟ᱾ ᱚᱱᱠᱟ ᱞᱮᱠᱟᱛᱮ ᱱᱤᱛ ᱦᱚᱸ ᱩᱱᱠᱩᱣᱟᱜ ᱡᱷᱟᱹᱞᱤ ᱨᱮᱜᱮ ᱢᱮᱱᱟᱜ ᱵᱚᱱᱟ᱾ ᱟᱹᱰᱤ ᱦᱩᱫᱤᱥᱟᱱ ᱠᱟᱛᱷᱟ ᱠᱟᱱᱟ ᱱᱤᱭᱟᱹ ᱫᱚ, ᱟᱨ ᱥᱟᱱᱟᱢ ᱠᱚ ᱦᱩᱫᱤᱥ ᱫᱚᱨᱠᱟᱨ᱾ ᱟᱨ ᱩᱱ ᱚᱠᱛᱮ ᱫᱚ ᱥᱩᱫᱨᱚ ᱡᱟᱹᱛᱤ ᱨᱮᱱ ᱦᱚᱲ ᱫᱚ ᱯᱟᱲᱦᱟᱣ ᱨᱮᱭᱟᱜ ᱚᱫᱷᱤᱠᱟᱨ ᱵᱟᱝ ᱛᱟᱦᱮᱸ ᱠᱟᱱ ᱛᱟᱠᱚᱣᱟ᱾ ᱫᱷᱚᱱ ᱫᱩᱨᱤᱵᱽ, ᱴᱟᱠᱟ ᱯᱚᱭᱥᱟ ᱡᱩᱫᱤ ᱫᱚᱦᱚᱭᱟ, ᱚᱱᱟ ᱫᱚ ᱩᱱᱠᱩ ᱵᱟᱵᱽᱲᱮ ᱠᱚᱜᱮ ᱠᱚ ᱥᱤᱵᱟᱹᱲᱮᱫ ᱠᱚ ᱦᱤᱡᱩᱜ ᱠᱟᱱ ᱛᱟᱦᱮᱸ, ᱵᱟᱵᱽᱲᱮ ᱠᱚᱴᱷᱮᱱ ᱜᱮ ᱵᱮᱵᱽᱥᱟ, ᱵᱮᱥᱭᱚ ᱠᱚ, ᱪᱷᱟᱹᱛᱨᱤᱭᱚ ᱠᱚᱴᱷᱮᱱ᱾ ᱱᱚᱝᱠᱟ ᱞᱮᱠᱟ ᱟᱵᱚ ᱦᱚᱲ ᱴᱷᱮᱱ ᱫᱚ ᱩᱱ ᱥᱚᱢᱚᱭ ᱫᱚ ᱟᱹᱰᱤ ᱱᱟᱪᱟᱨ ᱟᱨ ᱱᱤᱫᱷᱟᱹᱱ ᱦᱚᱲ ᱠᱚ ᱛᱟᱦᱮᱸ ᱠᱟᱱᱟ, ᱪᱮᱫᱟᱜ ᱥᱮ ᱟᱡ ᱴᱷᱮᱱ ᱫᱷᱚᱱ ᱟᱨ ᱫᱩᱨᱤᱵᱽ ᱢᱟ ᱵᱟᱭ ᱫᱚᱦᱚ ᱫᱟᱲᱮᱭᱟᱜ, ᱥᱟᱱᱟᱢ ᱩᱱᱠᱩ ᱵᱟᱵᱽᱲᱮ ᱠᱚᱜᱮ ᱠᱚ ᱦᱟᱛ ᱪᱟᱵᱟᱭᱮᱫ ᱛᱟᱦᱮᱸᱱᱟ᱾ ᱚᱱᱟᱛᱮ ᱟᱵᱚ ᱵᱷᱟᱨᱚᱛ ᱫᱤᱥᱚᱢ ᱫᱚ ᱩᱱ ᱚᱠᱛᱮ ᱫᱚ ᱟᱹᱰᱤ ᱫᱟᱭᱟᱱᱤᱭᱚ ᱚᱵᱚᱥᱛᱷᱟ ᱨᱮ ᱛᱟᱦᱮᱸ ᱠᱟᱱᱟ, ᱟᱹᱰᱤ ᱱᱤᱫᱷᱟᱹᱱ ᱟᱨ ᱱᱟᱪᱟᱨ ᱚᱵᱚᱥᱛᱷᱟ ᱨᱮ ᱛᱟᱦᱮᱸ ᱠᱟᱱᱟ᱾ ᱟᱨ ᱱᱤᱛ ᱦᱚᱸ ᱚᱱᱠᱟ ᱞᱮᱠᱟ ᱜᱮ ᱟᱵᱚ ᱱᱚᱣᱟ ᱵᱷᱟᱨᱚᱛ ᱫᱤᱥᱚᱢ ᱨᱮ ᱢᱮᱱᱟᱜ ᱵᱚᱱᱟ᱾ ᱛᱚᱵᱮ ᱠᱟᱛᱷᱟ ᱡᱮ ᱱᱚᱣᱟ ᱵᱚᱱ ᱛᱤᱱᱟᱹᱜ ᱥᱟᱹᱨᱤᱭᱟ, ᱛᱤᱱᱟᱹᱜ ᱵᱟᱝ ᱥᱟᱹᱨᱤᱭᱟ, ᱡᱮ ᱵᱟᱵᱽᱲᱮ ᱛᱤᱱᱟᱹᱜ ᱵᱤᱫᱮᱥᱤ ᱠᱟᱱᱟ ᱠᱚ ᱥᱮ ᱵᱟᱝ ᱠᱟᱱᱟ ᱠᱚ, ᱥᱮ ᱠᱚ ᱟᱵᱚ ᱵᱷᱟᱨᱚᱛ ᱫᱤᱥᱚᱢ ᱨᱮᱱ ᱠᱟᱱᱟ, ᱱᱚᱣᱟ ᱫᱚ ᱮᱠᱟᱞ ᱵᱟᱰᱟᱭ ᱞᱟᱹᱠᱛᱤ ᱯᱩᱨᱟᱹᱯᱩᱨᱤ᱾ ᱠᱟᱛᱷᱟ ᱞᱮᱠᱟᱛᱮ ᱞᱟᱹᱭ ᱠᱟᱱᱟ ᱡᱮ ᱱᱤᱭᱟᱹ ᱡᱟᱦᱟᱸ 1995 ᱠᱷᱚᱱ 2001 ᱨᱮ DNA ᱯᱚᱨᱤᱠᱥᱚᱱ ᱦᱩᱭ ᱞᱮᱱᱟ ᱵᱟᱝᱢᱟ, ᱚᱱᱟ DNA ᱯᱚᱨᱤᱠᱥᱚᱱ ᱨᱮ ᱩᱱᱠᱩ ᱵᱟᱵᱽᱲᱮ ᱠᱚᱫᱚ ᱵᱤᱫᱮᱥ ᱢᱮᱱᱛᱮ ᱠᱚ ᱞᱮᱠᱷᱟᱭᱮᱱᱟ, DNA ᱞᱮᱠᱟ ᱛᱮᱦᱚᱸ ᱯᱩᱨᱟᱹᱯᱩᱨᱤ᱾ ᱤᱭᱩᱨᱮᱥᱤᱭᱟ ᱫᱤᱥᱚᱢ ᱡᱟᱦᱟᱸ ᱢᱤᱫᱴᱮᱱ ᱠᱟᱞᱟ ᱥᱟᱜᱚᱨ ᱢᱮᱱᱛᱮ ᱥᱮ ᱵᱞᱮᱠ ᱥᱤ ᱢᱮᱱᱛᱮ ᱢᱤᱫ ᱥᱟᱜᱚᱨ ᱠᱚ ᱪᱷᱟᱹᱴᱭᱟᱹᱨ ᱟᱠᱟᱫᱟ, ᱚᱱᱟ ᱰᱷᱤᱯ ᱨᱮᱱ ᱥᱮ ᱚᱱᱟ ᱥᱩᱨ ᱥᱩᱯᱩᱨ ᱨᱮᱱ ᱠᱟᱱᱟ ᱠᱚ ᱩᱱᱠᱩ ᱵᱟᱵᱽᱲᱮ ᱠᱚᱫᱚ᱾ ᱛᱚᱵᱮ ᱩᱱᱠᱩ ᱵᱟᱵᱽᱲᱮ ᱫᱚ ᱱᱤᱛ ᱦᱚᱸ ᱟᱵᱚ ᱪᱮᱛᱟᱱ ᱨᱮ ᱥᱤᱭᱟᱹᱡᱟᱹᱨᱤ ᱢᱮᱱᱟᱜ ᱛᱟᱠᱚᱣᱟ᱾ ᱥᱤᱭᱟᱹᱡᱟᱹᱨᱤ ᱫᱚ ᱪᱮᱫ ᱞᱮᱠᱟ? ᱡᱟᱦᱟᱸ ᱞᱳᱠ ᱥᱚᱵᱷᱟ ᱨᱮᱭᱟᱜ ᱯᱩᱱ ᱯᱤᱞᱟᱨ ᱢᱮᱱᱟᱜᱼᱟ, ᱚᱱᱟ ᱯᱩᱱ ᱯᱤᱞᱟᱨ ᱨᱮ ᱟᱠᱚᱣᱟᱜ ᱜᱮ ᱠᱟᱵᱽᱡᱟ ᱢᱮᱱᱟᱜᱼᱟ᱾ ᱡᱮᱞᱮᱠᱟ ᱱᱭᱟᱭᱯᱟᱞᱤᱠᱟ, ᱵᱤᱫᱷᱟᱭᱤᱠᱟ ᱟᱨ ᱠᱟᱨᱭᱚᱯᱟᱞᱤᱠᱟ ᱟᱨ ᱢᱤᱰᱤᱭᱟ, ᱱᱚᱣᱟ ᱠᱚᱨᱮ ᱫᱚ ᱮᱠᱮᱱ ᱵᱟᱵᱽᱲᱮ ᱠᱚᱣᱟᱜ ᱜᱮ ᱠᱟᱵᱽᱡᱟ ᱢᱮᱱᱟᱜᱼᱟ᱾ ᱢᱤᱰᱤᱭᱟ ᱨᱮᱵᱚᱱ ᱠᱟᱛᱷᱟᱭ ᱠᱷᱟᱱ, ᱡᱮᱞᱮᱠᱟ print media, vocal media, traditional media ᱟᱨ, ᱥᱚᱨᱤ, ᱦᱤᱲᱤᱧ ᱟᱹᱧ ᱛᱷᱚᱲᱟ, vocal media, electron media, traditional media ᱟᱨ ᱯᱨᱤᱱᱴ ᱢᱤᱰᱤᱭᱟ, ᱯᱩᱱ ᱨᱚᱠᱚᱢ ᱦᱩᱭᱱᱟ᱾ ᱡᱟᱦᱟᱸ ᱯᱨᱤᱱᱴ ᱢᱤᱰᱤᱭᱟ ᱵᱚᱱ ᱠᱟᱛᱷᱟᱭ ᱠᱷᱟᱱ, ᱯᱨᱤᱱᱴ ᱢᱤᱰᱤᱭᱟ ᱨᱮᱫᱚ ᱮᱠᱮᱱ ᱵᱟᱵᱽᱲᱮ ᱠᱚᱣᱟᱜ ᱜᱮ ᱨᱟᱡᱽ ᱢᱮᱱᱟᱜᱼᱟ᱾ ᱪᱮᱫ ᱞᱮᱠᱟ ᱢᱮᱱᱟᱜᱼᱟ? ᱡᱟᱦᱟᱸ ᱯᱮᱯᱟᱨ, ᱯᱚᱛᱨᱤᱠᱟ ᱥᱮ ᱮᱢᱟᱱ ᱮᱢᱟᱱ ᱵᱳᱭ ᱠᱚ ᱪᱷᱟᱯᱟ ᱥᱚᱫᱚᱨᱚᱜ ᱠᱟᱱ, ᱚᱸᱰᱮ ᱫᱚ ᱮᱠᱮᱱ ᱵᱟᱵᱽᱲᱮᱭᱟᱜ ᱜᱮ ᱠᱟᱵᱽᱡᱟ ᱢᱮᱱᱟᱜᱼᱟ᱾ ᱚᱱᱟᱛᱮ ᱟᱵᱚᱣᱟᱜ ᱤᱛᱤᱦᱟᱥ ᱥᱮ ᱱᱟᱜᱟᱢ ᱠᱚᱫᱚ, ᱟᱵᱚᱣᱟᱜ ᱥᱤᱞᱮᱵᱟᱥ ᱠᱚ ᱩᱱᱟᱹᱜ ᱱᱟᱯᱟᱭ ᱥᱟᱺᱦᱤᱡ ᱵᱟᱝ ᱪᱷᱟᱯᱟ ᱥᱚᱫᱚᱨᱚᱜ ᱠᱟᱱᱟ᱾ ᱪᱮᱫᱟᱜ ᱥᱮ ᱚᱸᱰᱮ ᱫᱚ ᱵᱟᱵᱽᱲᱮ ᱠᱚᱣᱟᱜ ᱠᱟᱵᱽᱡᱟ ᱢᱮᱱᱟᱜ ᱛᱮ ᱟᱠᱚ ᱠᱚᱣᱟᱜ ᱜᱮ ᱟᱹᱰᱤ ᱜᱟᱱ ᱠᱚ ᱚᱞᱟ, ᱱᱮ ᱦᱚᱲᱟᱜ ᱫᱚ ᱟᱹᱰᱤ ᱠᱚᱢ ᱠᱚ ᱚᱞᱟ᱾ ᱱᱮ ᱦᱚᱲ ᱫᱚ ᱵᱷᱮᱜᱟᱨ ᱢᱮᱫ ᱛᱮᱠᱚ ᱧᱮᱞ ᱵᱚᱱᱟ, ᱚᱱᱟ ᱞᱮᱠᱟᱛᱮ ᱟᱵᱚ ᱫᱚ ᱟᱵᱚᱣᱟᱜ ᱵᱟᱠᱚ ᱚᱞᱟ᱾ ᱪᱮᱫᱟᱜ ᱥᱮ ᱟᱨ ᱠᱚ ᱚᱞ ᱞᱮᱠᱷᱟᱡ ᱟᱵᱚ ᱠᱚ ᱚᱱᱟ ᱤᱛᱤᱦᱟᱥ ᱥᱮ ᱱᱟᱜᱟᱢ ᱵᱚᱱ ᱯᱟᱲᱦᱟᱣ ᱧᱟᱢ ᱞᱮᱠᱷᱟᱡ ᱟᱵᱚ ᱵᱚᱱ ᱟᱹᱠᱤᱞᱚᱜᱼᱟ, ᱚᱱᱟ ᱩᱱᱠᱩᱣᱟᱜ ᱵᱚᱛᱚᱨ ᱟᱹᱰᱤ ᱡᱳᱨ ᱢᱮᱱᱟᱜᱼᱟ᱾ ᱚᱱᱟ ᱤᱭᱟᱹᱛᱮ ᱟᱵᱚ ᱠᱚᱣᱟᱜ ᱫᱚ ᱟᱹᱰᱤ ᱞᱟᱛᱟᱨ ᱨᱮᱠᱚ ᱫᱚᱦᱚᱭᱟ ᱟᱨ ᱵᱟᱠᱚ ᱚᱞ ᱞᱟᱹᱜᱤᱫᱚᱜᱼᱟ᱾ ᱟᱨ ᱪᱮᱫ ᱞᱮᱠᱟ ᱵᱚᱱ ᱟᱨᱦᱚᱸ ᱵᱚᱱ ᱠᱟᱛᱷᱟᱭᱟ ᱡᱮ ᱤᱞᱮᱠᱴᱨᱚᱱ ᱢᱤᱰᱤᱭᱟ, ᱤᱞᱮᱠᱴᱨᱚᱱ ᱢᱤᱰᱤᱭᱟ ᱨᱮᱦᱚᱸ ᱵᱟᱵᱽᱲᱮ ᱠᱚᱜᱮ ᱠᱟᱵᱽᱡᱟ ᱢᱮᱱᱟᱜ ᱛᱟᱠᱚᱣᱟ᱾ ᱚᱸᱰᱮ ᱦᱚᱸ ᱡᱟᱦᱟᱸ ᱨᱮ ᱴᱤᱵᱷᱤ ᱱᱤᱭᱩᱡᱽ ᱠᱚᱵᱚᱱ ᱧᱮᱞᱮᱫ ᱠᱟᱱ, ᱚᱸᱰᱮ ᱦᱚᱸ ᱮᱠᱮᱱ ᱵᱟᱵᱽᱲᱮ ᱠᱚᱣᱟᱜ ᱜᱮ ᱢᱮᱱᱟᱜᱼᱟ᱾ ᱟᱵᱚᱣᱟᱜ ᱫᱚ ᱚᱱᱟᱛᱮ ᱱᱟᱯᱟᱭ ᱥᱟᱺᱦᱤᱡ ᱵᱟᱝ ᱠᱚ ᱯᱨᱚᱪᱟᱨᱟ, ᱵᱟᱝ ᱠᱚ ᱠᱷᱚᱵᱚᱨᱟ, ᱟᱨ ᱟᱠᱚᱣᱟᱜ ᱠᱷᱟᱡ ᱫᱚ ᱟᱹᱰᱤ ᱞᱚᱜᱚᱱ ᱥᱟᱺᱦᱤᱡ ᱠᱚ ᱠᱷᱚᱵᱚᱨᱟ᱾ ᱚᱱᱟ ᱤᱭᱟᱹᱛᱮ ᱟᱵᱚ ᱫᱚ ᱡᱚᱛᱚ ᱦᱚᱲ ᱱᱤᱭᱟᱹ ᱠᱚ ᱡᱩᱢᱤᱫ ᱠᱟᱛᱮ ᱱᱤᱭᱟᱹ ᱠᱚ ᱵᱟᱰᱟᱭ ᱞᱟᱹᱠᱛᱤ, ᱤᱛᱤᱦᱟᱥ ᱵᱟᱰᱟᱭ ᱞᱟᱹᱠᱛᱤ, ᱛᱚᱵᱮ ᱩᱱᱠᱩ ᱠᱷᱚᱱᱟᱜ ᱵᱚᱱ ᱨᱟᱠᱟᱵ ᱫᱟᱲᱮᱭᱟᱜᱼᱟ᱾ ᱟᱨ ᱡᱟᱦᱟᱸᱧ ᱢᱮᱱ ᱠᱮᱫ, ᱱᱭᱟᱭᱯᱟᱞᱤᱠᱟ, ᱵᱤᱫᱷᱟᱭᱤᱠᱟ, ᱠᱟᱨᱭᱚᱯᱟᱞᱤᱠᱟ, ᱱᱚᱰᱮ ᱫᱚ ᱱᱤᱭᱚᱢ ᱠᱟᱹᱱᱩᱱ ᱟᱹᱨᱤ ᱠᱚ ᱯᱟᱥᱚᱜᱼᱟ ᱥᱮ ᱵᱮᱱᱟᱜᱼᱟ, ᱱᱚᱰᱮ ᱦᱚᱸ ᱟᱠᱚᱣᱟᱜ ᱠᱟᱵᱽᱡᱟ ᱢᱮᱱᱟᱜᱼᱟ᱾ ᱚᱱᱟ ᱤᱭᱟᱹᱛᱮ ᱱᱚᱰᱮ ᱦᱚᱸ ᱟᱵᱚᱨᱮᱱ ᱦᱚᱲ ᱫᱚ ᱵᱟᱝ ᱠᱚ ᱞᱟᱦᱟ ᱫᱟᱲᱮ ᱟᱠᱟᱫᱟ᱾ ᱚᱱᱟ ᱤᱭᱟᱹᱛᱮ ᱟᱹᱰᱤ ᱫᱩᱠ ᱨᱮᱭᱟᱜ ᱠᱟᱛᱷᱟ ᱠᱟᱱᱟ, ᱱᱤᱛ ᱦᱚᱸ ᱩᱱᱠᱩᱣᱟᱜ ᱜᱚᱵᱚᱞ ᱨᱮᱜᱮ ᱢᱮᱱᱟᱜ ᱵᱚᱱᱟ᱾ ᱟᱹᱰᱤ ᱢᱩᱥᱠᱤᱞ᱾ ᱥᱚᱵ ᱦᱚᱲ ᱫᱮᱞᱟ ᱵᱚᱱ ᱡᱟᱜᱽᱨᱤᱛᱚᱜᱼᱟ ᱟᱨ ᱢᱤᱫ ᱥᱚᱝᱜᱚᱴᱷᱚᱱ ᱵᱚᱱ ᱵᱮᱱᱟᱣᱟ, ᱥᱟᱱᱟᱢ ᱦᱚᱲ ᱵᱚᱱ ᱡᱩᱢᱤᱫᱚᱜᱼᱟ ᱟᱨ ᱢᱤᱫ ᱟᱱᱫᱳᱞᱚᱱ ᱵᱚᱱ ᱥᱤᱨᱡᱟᱹᱣᱟ ᱜᱚᱴᱟ ᱫᱤᱥᱚᱢ ᱨᱮ᱾ ᱡᱟᱦᱟᱸ ᱨᱮᱵᱚᱱ ᱠᱟᱛᱷᱟᱭᱟ ᱱᱤᱛᱚᱜ ᱫᱚ ᱯᱟᱨᱴᱤ ᱨᱮᱭᱟᱜ, ᱡᱟᱦᱟᱸ ᱠᱚᱝᱜᱨᱮᱥ party, BJP party, communist party, ᱮᱢᱟᱱ ᱮᱢᱟᱱ ᱯᱟᱨᱴᱤ ᱨᱮᱦᱚᱸ ᱪᱮᱛᱟᱱ ᱞᱮᱵᱮᱞ ᱨᱮᱱ ᱫᱚ, ᱪᱮᱛᱟᱱ ᱞᱮᱵᱮᱞ ᱨᱮᱱ ᱡᱟᱦᱟᱸ ᱢᱩᱞ ᱠᱷᱩᱱᱴᱤ, ᱠᱷᱟᱢ ᱠᱷᱩᱱᱴᱤ ᱠᱟᱱᱟ ᱠᱚ, ᱮᱠᱮᱱ ᱚᱱᱟ ᱫᱚ ᱵᱟᱵᱽᱲᱮ ᱡᱟᱹᱛᱤ ᱨᱮᱱ ᱥᱮ ᱡᱟᱦᱟᱸᱧ ᱢᱮᱱ ᱠᱮᱫ ᱵᱨᱟᱦᱢᱚᱱ, ᱪᱷᱟᱛᱨᱤᱭᱚ, ᱵᱳᱭᱥᱭᱚ, ᱱᱩᱠᱩ ᱠᱚ ᱡᱟᱹᱛᱤ ᱨᱮᱱ ᱜᱮᱠᱚ ᱦᱩᱭᱩᱜᱼᱟ᱾ ᱚᱱᱟᱛᱮ ᱟᱵᱚ ᱦᱚᱲ ᱠᱚᱫᱚ ᱥᱮ ᱟᱵᱚ ᱞᱟᱛᱟᱨ ᱨᱮᱱ ᱦᱚᱲ, ST, OBC, minority ᱨᱮᱱ ᱦᱚᱲ ᱫᱚ ᱩᱱᱠᱩ ᱠᱷᱚᱱᱟᱜ ᱞᱟᱛᱟᱨ ᱨᱮᱜᱮ ᱢᱮᱱᱟᱜ ᱵᱚᱱᱟ ᱟᱨ ᱵᱟᱠᱚ ᱞᱟᱦᱟ ᱦᱚᱪᱚ ᱵᱚᱱ ᱠᱟᱱᱟ᱾ ᱱᱚᱣᱟ ᱫᱚ ᱮᱠᱟᱞ ᱵᱟᱰᱟᱭ ᱞᱟᱹᱠᱛᱤ ᱟᱨ ᱟᱹᱰᱤ ᱫᱩᱠ ᱨᱮᱭᱟᱜ ᱠᱟᱛᱷᱟ, ᱦᱩᱫᱤᱥ ᱫᱚᱨᱠᱟᱨ ᱟᱵᱚ ᱡᱚᱛᱚ ᱦᱚᱲ᱾ ᱱᱚᱣᱟ ᱠᱚ ᱢᱮᱱ ᱠᱟᱛᱮ ᱜᱮ ᱠᱟᱛᱷᱟ ᱫᱚ ᱱᱚᱰᱮ ᱜᱮ ᱢᱩᱪᱟᱹᱫ ᱮᱫ ᱠᱟᱱᱟ᱾ ᱡᱩᱫᱤ ᱱᱟᱯᱟᱭ ᱯᱮ ᱵᱩᱡᱷᱟᱹᱣ ᱠᱮᱫ ᱛᱟᱵᱚᱱ ᱠᱷᱟᱡ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱥᱟᱶᱛᱮ ᱟᱞᱚᱯᱮ ᱦᱤᱲᱤᱧ ᱛᱟᱵᱚᱱᱟ, ᱥᱟᱶᱛᱮ ᱵᱮᱞ ᱟᱭᱠᱚᱱ ᱦᱚᱸ ᱚᱛᱟ ᱠᱚᱨᱟᱣ ᱛᱟᱵᱚᱱ ᱯᱮ᱾ ᱥᱟᱱᱟᱢ ᱠᱚ ᱡᱚᱦᱟᱨ᱾